ᱵᱮᱣᱦᱟᱨ ᱡᱷᱚᱛᱚ ᱦᱚᱲ ᱥᱟᱶ ᱵᱷᱟᱜᱮ ᱫᱚᱦᱚᱭ ᱢᱮ᱾ ᱟᱨᱮ, ᱵᱮᱣᱦᱟᱨ ᱡᱷᱚᱛᱚ ᱦᱚᱲ ᱥᱟᱶ ᱵᱷᱟᱜᱮ ᱫᱚᱦᱚᱭ ᱢᱮ, ᱢᱮᱱᱠᱷᱟᱱ ᱯᱟᱹᱛᱭᱟᱹᱣ ᱡᱷᱚᱛᱚ ᱦᱚᱲ ᱴᱷᱮᱱ ᱟᱞᱚᱢ ᱫᱚᱦᱚᱭᱟ᱾ ᱪᱮᱫᱟᱜ ᱥᱮ ᱡᱷᱚᱛᱚ ᱦᱚᱲ ᱢᱟᱹᱱᱢᱤ ᱠᱟᱱᱟ ᱵᱚᱱ ᱴᱷᱤᱠ ᱜᱮ, ᱦᱮᱸ, ᱡᱷᱚᱛᱚ ᱦᱚᱲ ᱢᱟᱹᱱᱢᱤ ᱠᱟᱱᱟ ᱵᱚᱱ ᱴᱷᱤᱠ ᱜᱮ, ᱢᱮᱱᱠᱷᱟᱱ ᱵᱮᱣᱦᱟᱨ ᱫᱚ ᱢᱟᱹᱱᱢᱤ ᱞᱮᱠᱟ ᱫᱚ ᱵᱟᱝ᱾ ᱚᱠᱚᱭ ᱠᱩᱲᱤ ᱦᱚᱯᱚᱱ ᱦᱚᱸ ᱡᱚᱢ ᱧᱩ ᱚᱵᱷᱟᱵ ᱛᱮᱫᱚ ᱡᱟᱶᱟᱭ ᱚᱲᱟᱜ ᱵᱟᱠᱚ ᱵᱟᱹᱜᱤᱭᱟ᱾ ᱟᱨᱮ, ᱚᱠᱚᱭ ᱠᱩᱲᱤ ᱦᱚᱯᱚᱱ ᱦᱚᱸ ᱡᱚᱢ ᱧᱩ ᱚᱵᱷᱟᱵ ᱛᱮᱫᱚ ᱡᱟᱶᱟᱭ ᱚᱲᱟᱜ ᱵᱟᱠᱚ ᱵᱟᱹᱜᱤᱭᱟ᱾ ᱠᱩᱲᱤ ᱦᱚᱯᱚᱱ ᱥᱚᱱᱟᱨ ᱜᱷᱟᱨᱚᱸᱡᱽ ᱠᱚ ᱵᱟᱹᱜᱤᱭᱟ᱾ ᱠᱩᱲᱤ ᱦᱚᱯᱚᱱ ᱥᱚᱱᱟᱨ ᱜᱷᱟᱨᱚᱸᱡᱽ ᱠᱚ ᱵᱟᱹᱜᱤᱭᱟ, ᱦᱳᱭᱛᱳ ᱫᱩᱞᱟᱹᱲ ᱚᱵᱷᱟᱵ ᱛᱮ, ᱟᱨ ᱵᱟᱝᱠᱷᱟᱡ ᱟᱭᱤᱡ ᱡᱟᱶᱟᱭᱟᱜ ᱵᱟᱹᱲᱤᱡ ᱵᱮᱣᱦᱟᱨ ᱛᱮ᱾ ᱡᱚᱠᱷᱚᱱ ᱡᱟᱦᱟᱸ ᱡᱤᱱᱤᱥ ᱟᱢᱮᱢ ᱠᱷᱚᱡᱚᱜᱼᱟ, ᱟᱨᱮ, ᱡᱚᱠᱷᱚᱱ ᱡᱟᱦᱟᱸ ᱡᱤᱱᱤᱥ ᱟᱢᱮᱢ ᱠᱷᱚᱡᱚᱜᱼᱟ, ᱡᱤᱵᱚᱱ ᱚᱱᱟ ᱡᱤᱱᱤᱥ ᱵᱟᱭ ᱮᱢᱟᱢᱟ᱾ ᱡᱤᱵᱚᱱ ᱚᱱᱟ ᱡᱤᱱᱤᱥ ᱵᱟᱭ ᱮᱢᱟᱢᱟ, ᱪᱮᱫᱟᱜ ᱥᱮ ᱚᱱᱟ ᱧᱟᱢ ᱞᱟᱹᱜᱤᱫ ᱟᱢᱟᱜ ᱢᱚᱞᱚᱝ ᱨᱮ ᱵᱟᱹᱱᱩᱜ ᱛᱟᱢᱟ᱾ ᱚᱱᱟ ᱠᱷᱚᱡ ᱦᱚᱸ ᱡᱟᱹᱥᱛᱤ ᱧᱟᱢ ᱨᱮᱭᱟᱜ ᱟᱢᱟᱜ ᱚᱱᱚᱲ ᱠᱚᱯᱟᱞ ᱨᱮ ᱢᱮᱱᱟᱜ ᱛᱟᱢᱟ᱾